ᱟᱪᱪᱷᱟ, ᱤᱧ ᱫᱚ ᱩᱱᱠᱩ ᱞᱟᱹᱜᱤᱫ ᱰᱟᱭᱞᱚᱜ ᱤᱧ ᱞᱟᱹᱭᱟ, ᱦᱮᱸ ᱥᱮ? ᱡᱟᱦᱟᱸᱭ ᱠᱚ ᱱᱟᱜ ᱚᱞᱪᱤᱠᱤ ᱵᱤᱨᱳᱫᱷᱤ ᱠᱚ ᱛᱟᱵᱚ, ᱦᱮᱸ ᱥᱮ? ᱟᱯᱮ ᱞᱟᱹᱜᱤᱫ ᱫᱚ ᱵᱟᱝᱟ, ᱴᱷᱤᱠ ᱜᱮᱭᱟ᱾ ᱡᱟᱦᱟᱸᱭ ᱠᱚ ᱚᱞᱪᱤᱠᱤ ᱵᱤᱨᱳᱫᱷᱤ ᱠᱚ, ᱦᱮᱸ ᱥᱮ? ᱦᱳᱭ, ᱴᱷᱤᱠ ᱜᱮᱭᱟ᱾ ᱟᱨ ᱡᱟᱦᱟᱱᱟᱜ ᱠᱚ ᱢᱤᱥᱴᱮᱠ ᱜᱚᱫ ᱠᱷᱟᱱ ᱯᱮ ᱤᱠᱟᱹ ᱠᱟᱹᱞᱤᱧᱟ, ᱦᱮᱸ ᱥᱮ? ᱟᱸᱡᱚᱢᱚᱜ ᱠᱟᱱ ᱜᱮᱭᱟ? ᱟᱹᱞᱤᱧᱟᱜ ᱟᱲᱟᱝ ᱟᱯᱮ ᱠᱚᱣᱟᱜ ᱞᱩᱛᱩᱨ ᱨᱮ ᱥᱮᱴᱮᱨᱚᱜ ᱠᱟᱱ ᱜᱮᱭᱟ? ᱚᱝ ᱱᱟ ᱰᱷᱚᱝ, ᱫᱮᱠᱷᱟᱣᱮᱫᱼᱟ ᱯᱮ ᱟᱯᱮᱭᱟᱜ ᱨᱚᱝ᱾ ᱟᱨᱮ ᱚᱝ ᱱᱟ ᱰᱷᱚᱝ, ᱫᱮᱠᱷᱟᱣᱮᱫᱼᱟ ᱯᱮ ᱟᱯᱮᱭᱟᱜ ᱨᱚᱝ᱾ ᱢᱟᱲᱟᱝ ᱟᱯᱮᱭᱟᱜ ᱚᱲᱟᱜ ᱨᱮᱱᱟᱜ ᱧᱮᱞ ᱯᱮ ᱵᱷᱚᱫᱚᱨ ᱵᱷᱚᱝ᱾ ᱦᱮᱸ ᱥᱮ? ᱟᱨ ᱵᱟᱯᱮ ᱵᱟᱲᱟᱭᱟ ᱛᱩᱞᱟᱹ, ᱟᱨ ᱵᱟᱯᱮ ᱵᱟᱲᱟᱭᱟ ᱥᱚᱝ, ᱵᱟᱯᱮ ᱵᱟᱲᱟᱭᱟ ᱛᱩᱞᱟᱹ, ᱵᱟᱯᱮ ᱵᱟᱲᱟᱭᱟ ᱥᱚᱝ᱾ ᱫᱮᱞᱟ ᱦᱤᱡᱩᱜ ᱯᱮ, ᱤᱧ ᱪᱮᱫ ᱯᱮᱭᱟ ᱚᱠᱟ ᱫᱚ ᱠᱟᱱᱟ ᱞᱟᱜᱽᱲᱮ, ᱚᱠᱟ ᱫᱚ ᱠᱟᱱᱟ ᱫᱚᱝ᱾ ᱱᱚᱣᱟ ᱫᱚ ᱟᱯᱮ ᱞᱟᱹᱜᱤᱫ ᱠᱟᱱᱟ ᱵᱟᱝᱟ, ᱱᱚᱣᱟ ᱫᱚ ᱚᱞᱪᱤᱠᱤ ᱵᱤᱨᱳᱫᱷᱤ ᱠᱚ ᱞᱟᱹᱜᱤᱫ ᱛᱟᱦᱮᱸ ᱠᱟᱱᱟ, ᱦᱮᱸ ᱥᱮ? ᱟᱨ ᱢᱤᱫᱴᱤᱡ ᱤᱧ ᱞᱟᱹᱭᱟ, ᱱᱚᱣᱟ ᱡᱟᱥᱴ ᱯᱷᱟᱱ ᱜᱮ ᱦᱮᱸ ᱥᱮ, ᱠᱚᱢᱮᱰᱤ ᱞᱟᱹᱜᱤᱫ ᱜᱮ, ᱢᱚᱱᱮ ᱨᱮᱫᱚ ᱟᱞᱚ ᱤᱫᱤᱭᱟ᱾ ᱥᱮᱨᱮᱧ ᱪᱮ ᱥᱟᱭᱨᱤ ᱜᱮ? ᱥᱮᱨᱮᱧ ᱦᱚᱸ᱾ ᱥᱟᱭᱨᱤ᱾ ᱟᱪᱪᱷᱟ, ᱴᱷᱤᱠ ᱜᱮᱭᱟ, ᱢᱟᱲᱟᱝ ᱥᱮᱨᱮᱧ, ᱦᱮᱸ? ᱚᱛ ᱢᱟ ᱜᱚ ᱪᱮᱛᱟᱱ ᱨᱮ᱾ ᱞᱟᱛᱟᱨ, ᱞᱟᱛᱟᱨ᱾ ᱚᱛ ᱢᱟ ᱜᱚ ᱞᱟᱛᱟᱨ ᱨᱮ, ᱪᱚᱴ ᱨᱮ ᱦᱮᱢᱟ ᱥᱮᱨᱢᱟ᱾ ᱚᱛ ᱢᱟ ᱜᱚ ᱞᱟᱛᱟᱨ ᱨᱮ, ᱪᱚᱴ ᱨᱮ ᱦᱮᱢᱟ ᱥᱮᱨᱢᱟ᱾ ᱵᱷᱟᱹᱲᱡᱤ ᱮ ᱵᱷᱟᱹᱲᱡᱤ, ᱢᱟᱢᱚ ᱞᱟᱹᱜᱤᱫ ᱢᱟᱹᱢᱤ ᱫᱚ ᱡᱩᱜᱟᱹᱲᱟᱞᱤᱧ᱾ ᱴᱷᱤᱠ ᱜᱮᱭᱟ? ᱵᱷᱚᱡᱟ ᱮ ᱵᱷᱚᱡᱟ, ᱢᱟᱢᱚ ᱞᱟᱹᱜᱤᱫ ᱢᱟᱹᱢᱤ ᱫᱚ ᱡᱩᱜᱟᱹᱲᱟᱞᱤᱧ᱾ ᱴᱷᱤᱠ ᱜᱮᱭᱟ? ᱟᱨ ᱪᱮᱫ ᱠᱚ? ᱟᱨ ᱪᱮᱫ ᱥᱟᱭᱨᱤ ᱢᱤᱫᱴᱟᱝ? ᱴᱷᱤᱠ ᱜᱮᱭᱟ? ᱡᱟᱥᱴ ᱯᱷᱟᱱ ᱜᱮ ᱱᱟ ᱥᱮ? ᱢᱚᱱᱮ ᱨᱮᱫᱚ ᱟᱞᱚᱯᱮ ᱤᱫᱤᱭᱟ᱾ ᱢᱚᱱᱮ ᱢᱮᱱᱟᱜ ᱛᱤᱧᱟᱹ ᱥᱟᱸᱜᱟᱛ ᱤᱧᱟᱹᱜ ᱟᱢ ᱛᱩᱞᱩᱡ᱾ ᱢᱚᱱᱮ ᱢᱮᱱᱟᱜ ᱛᱤᱧᱟᱹ ᱥᱟᱸᱜᱟᱛ ᱤᱧᱟᱹᱜ ᱟᱢ ᱛᱩᱞᱩᱡ᱾ ᱱᱚᱝᱠᱟ ᱤᱧ ᱥᱮᱫ ᱠᱚᱭᱚᱜ ᱠᱟᱛᱮ ᱟᱞᱚᱢ ᱞᱟᱸᱫᱟᱭ ᱢᱩᱞᱩᱡ ᱢᱩᱞᱩᱡ, ᱟᱨ ᱵᱟᱝᱠᱷᱟᱱ ᱡᱚᱨᱚᱜ ᱠᱟᱱ ᱛᱤᱧ ᱤᱧᱟᱹᱜ ᱥᱩᱞᱩᱡ ᱚᱠᱚᱭ ᱡᱟᱭ᱾ ᱴᱷᱤᱠ ᱜᱮᱭᱟ? ᱱᱟᱥᱮᱱᱟᱜ ᱠᱟᱹᱴᱤᱡ ᱢᱤᱥᱴᱮᱠ ᱢᱮᱱᱟᱜᱼᱟ᱾